ᱢᱟᱭ ᱵᱚᱫᱚᱞ ᱠᱚᱜᱮᱭᱟ᱾ ᱟᱵᱚᱨᱮᱱ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱞᱤᱴᱟᱹ ᱜᱚᱸᱥᱟᱭ, ᱱᱚᱣᱟ ᱠᱚᱫᱚ ᱵᱚᱫᱚᱞ ᱠᱟᱛᱮ ᱡᱮᱥᱟᱥ ᱠᱷᱨᱟᱭᱤᱥᱴ, ᱟᱨᱦᱚᱸ ᱟᱠᱚᱨᱮᱱ ᱵᱚᱸᱜᱟ ᱢᱮᱱᱟᱜ ᱠᱚᱣᱟ᱾ ᱛᱚ ᱵᱚᱸᱜᱟᱭ ᱵᱚᱫᱚᱞᱮᱱᱟ, ᱟᱡᱟᱜ ᱨᱟᱭᱨᱤᱛ ᱦᱚᱸ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ᱾ ᱜᱤᱫᱽᱨᱟᱹᱭ ᱡᱚᱱᱚᱢᱚᱜᱼᱟ, ᱵᱟᱯᱞᱟ ᱡᱚᱦᱚᱜ, ᱵᱷᱟᱸᱰᱟᱱ ᱡᱚᱦᱚᱜ, ᱟᱨᱦᱚᱸ ᱡᱮᱛᱮᱭᱟᱜ ᱨᱮ ᱟᱠᱚᱣᱟᱜ ᱫᱚ ᱜᱤᱨᱡᱟᱹ ᱨᱮᱜᱮ ᱦᱩᱭᱩᱜᱼᱟ᱾ ᱟᱵᱚ ᱞᱮᱠᱟ ᱢᱟᱹᱡᱷᱤ ᱟᱨ ᱡᱚᱜᱽ ᱢᱟᱹᱡᱷᱤ ᱠᱚ ᱛᱩᱞᱩᱡ ᱫᱚ ᱵᱟᱭ ᱦᱩᱭᱩᱜᱼᱟ᱾ ᱚᱱᱠᱟᱜᱮ ᱟᱠᱚᱣᱟᱜ ᱯᱟᱨᱟᱵᱽ ᱯᱩᱱᱟᱹᱭ ᱦᱚᱸ ᱵᱚᱫᱚᱞᱚᱜᱼᱟ᱾ ᱟᱵᱚᱣᱟᱜ ᱫᱚ ᱵᱟᱦᱟ ᱥᱚᱦᱨᱟᱭ ᱠᱚ ᱢᱮᱱᱟᱜᱼᱟ, ᱟᱠᱚᱣᱟᱜ ᱫᱚ ᱠᱷᱨᱤᱥᱢᱟᱥ, ᱤᱥᱴᱟᱨ ᱯᱟᱨᱟᱵᱽ᱾ ᱯᱷᱤᱨ ᱚᱱᱠᱟᱜᱮ ᱟᱠᱚᱣᱟᱜ ᱫᱚ ᱵᱷᱟᱥᱟ ᱟᱨ ᱞᱤᱯᱤ ᱦᱚᱸ, ᱟᱠᱚᱣᱟᱜ ᱵᱷᱟᱥᱟ ᱫᱚ ᱤᱝᱨᱮᱡᱤ ᱠᱟᱱᱟ ᱟᱨ ᱞᱤᱯᱤ ᱫᱚ ᱨᱳᱢᱟᱱ᱾ ᱠᱟᱨᱚᱱ ᱱᱩᱠᱩᱣᱟᱜ ᱫᱷᱚᱨᱚᱢ ᱜᱮ ᱨᱳᱢ ᱠᱷᱚᱡ ᱦᱤᱡᱩᱜ ᱠᱟᱱᱟ, ᱢᱟᱱᱮ ᱦᱟᱸᱰᱮ ᱠᱷᱚᱡ ᱛᱟᱨ ᱡᱚᱲᱟᱣ ᱟᱠᱟᱱᱟ, ᱦᱟᱸᱰᱮ ᱠᱷᱚᱡ ᱠᱚ ᱦᱟᱞᱚ ᱦᱟᱞᱚᱭᱟ, ᱱᱩᱠᱩ ᱠᱚ ᱢᱮᱱᱟ ᱦᱟᱞᱚ᱾ ᱛᱚ ᱱᱩᱠᱩᱣᱟᱜ ᱫᱷᱚᱨᱚᱢ ᱨᱮᱦᱮᱫ ᱦᱟᱱᱮ ᱵᱤᱫᱮᱥ ᱨᱮ ᱢᱮᱱᱟᱜᱼᱟ᱾ ᱱᱩᱠᱩᱣᱟᱜ ᱧᱩᱛᱩᱢ ᱦᱚᱸᱠᱚ ᱵᱚᱫᱚᱞᱟ, ᱚᱠᱚᱭ ᱫᱚ ᱵᱤᱞᱤᱭᱟᱢ, ᱚᱠᱚᱭ ᱯᱷᱨᱟᱱᱥᱤᱥ, ᱚᱠᱚᱭ ᱨᱚᱵᱟᱨᱴ, ᱚᱠᱚᱭ ᱡᱚᱱ᱾ ᱛᱚ ᱡᱮᱛᱮᱭᱟᱜ ᱵᱚᱫᱚᱞᱚᱜᱼᱟ᱾ ᱟᱫᱚ ᱡᱮᱛᱮᱭᱟᱜ ᱵᱚᱫᱚᱞ ᱞᱮᱱᱠᱷᱟᱱ ᱵᱚᱦᱚᱜ ᱦᱚᱸ ᱛᱟᱢ ᱵᱚᱫᱚᱞᱚᱜᱼᱟ᱾ ᱚᱱᱟ ᱪᱮᱛᱟᱱ ᱨᱮ ᱟᱨᱦᱚᱸ ᱵᱟᱨᱭᱟ ᱟᱹᱰᱤ ᱢᱟᱨᱟᱝ ᱵᱚᱫᱚᱞ᱾ ᱚᱱᱟ ᱵᱚᱫᱚᱞ ᱫᱚ ᱤᱥᱟᱹᱭ ᱫᱷᱚᱨᱚᱢ ᱨᱮᱱ ᱫᱷᱚᱨᱚᱢ ᱜᱩᱨᱩ ᱠᱚ ᱚᱱᱟ ᱫᱚᱠᱚ ᱵᱚᱫᱚᱞᱟ᱾ ᱚᱱᱟ ᱫᱚ ᱪᱮᱫ ᱞᱮᱠᱟ? ᱡᱮᱭᱥᱮ ᱨᱟᱡᱽᱱᱤᱛᱤ, ᱵᱷᱳᱴ ᱨᱮᱭᱟᱜ ᱠᱟᱛᱷᱟ᱾ ᱛᱚ ᱡᱟᱦᱟᱸ ᱛᱤᱱᱟᱹᱜ ᱦᱚᱲ ᱠᱚ ᱤᱥᱟᱹᱭᱚᱜᱼᱟ, ᱩᱱᱠᱩ ᱫᱚ ᱚᱠᱟ ᱨᱮᱵᱚ ᱵᱷᱳᱴᱟ, ᱟᱠᱚᱛᱮ ᱵᱟᱠᱚ ᱵᱤᱪᱟᱹᱨ ᱫᱟᱲᱮᱭᱟᱜᱼᱟ᱾ ᱚᱱᱟ ᱨᱮᱭᱟᱜ ᱵᱤᱪᱟᱹᱨ ᱫᱚ ᱜᱤᱨᱡᱟᱹ ᱨᱮ ᱟᱠᱚᱭᱤᱡ ᱯᱷᱟᱫᱟᱨ, ᱥᱤᱥᱴᱟᱨ, ᱯᱟᱥᱴᱟᱨ, ᱵᱤᱥᱚᱯ, ᱟᱨᱪ ᱵᱤᱥᱚᱯ, ᱠᱟᱨᱰᱤᱱᱟᱞ, ᱱᱩᱠᱩ ᱠᱚ ᱞᱟᱹᱭ ᱟᱠᱚᱣᱟ ᱱᱤᱨᱫᱮᱥ ᱡᱮ ᱟᱵᱚ ᱫᱚ ᱱᱚᱰᱮ ᱜᱮᱵᱚ ᱵᱷᱳᱴᱟ᱾ ᱤᱱᱟᱹᱠᱷᱟᱱ ᱨᱟᱡᱽᱱᱤᱛᱤ ᱟᱨ ᱵᱷᱳᱴ ᱢᱟᱢᱞᱟ ᱨᱮᱦᱚᱸ ᱱᱩᱠᱩ ᱫᱚ ᱜᱩᱞᱟᱢ ᱠᱟᱱᱟ ᱠᱚ᱾ ᱢᱟᱱᱮ ᱟᱢᱟᱜ ᱵᱚᱦᱚᱜ ᱫᱚ ᱟᱞᱚᱢ ᱞᱟᱜᱟᱣᱟ, ᱪᱮᱛᱟᱱ ᱠᱷᱚᱡ ᱜᱮ ᱱᱟᱦᱟᱜ ᱵᱚᱦᱚᱜ ᱫᱚᱞᱮ ᱮᱢᱟᱢᱟ᱾ ᱱᱚᱜᱼᱚᱭ ᱱᱚᱰᱮ ᱵᱚ ᱵᱷᱳᱴᱟ᱾ ᱟᱨ ᱤᱱᱟᱹᱠᱷᱟᱱ ᱚᱠᱟ ᱨᱮᱵᱚ ᱵᱷᱳᱴᱟ? ᱪᱮᱫ ᱞᱟᱹᱜᱤᱫ ᱵᱚ ᱵᱷᱳᱴᱟ? ᱟᱹᱫᱤᱵᱟᱹᱥᱤ ᱠᱚ ᱵᱟᱧᱪᱟᱣ ᱞᱟᱹᱜᱤᱫ ᱪᱮ ᱤᱥᱟᱹᱭ ᱫᱷᱚᱨᱚᱢ ᱵᱟᱧᱪᱟᱣ ᱞᱟᱹᱜᱤᱫ? ᱛᱚ ᱟᱹᱫᱤᱵᱟᱹᱥᱤ ᱠᱚ ᱵᱟᱧᱪᱟᱣ ᱞᱟᱹᱜᱤᱫ ᱵᱷᱳᱴ ᱠᱷᱟᱱ ᱢᱟ ᱦᱟᱥᱟ ᱵᱷᱟᱥᱟ ᱡᱟᱹᱛᱤ ᱫᱷᱚᱨᱚᱢ ᱡᱟᱦᱟᱸᱭ ᱢᱮᱱᱟ ᱩᱱᱤ ᱵᱷᱳᱴ ᱮᱢᱟᱭ ᱫᱚᱨᱠᱟᱨ᱾ ᱚᱱᱟ ᱞᱟᱹᱜᱤᱫ ᱫᱚ ᱵᱟᱝᱜᱮ, ᱤᱥᱟᱹᱭ ᱫᱷᱚᱨᱚᱢ ᱵᱟᱧᱪᱟᱣ ᱞᱟᱹᱜᱤᱫ᱾ ᱪᱮᱫ ᱞᱮᱠᱟᱛᱮ? ᱤᱥᱟᱹᱭ ᱫᱷᱚᱨᱚᱢ ᱚᱠᱚᱭ ᱴᱷᱮᱱ ᱠᱷᱟᱛᱨᱟ ᱢᱮᱱᱟᱜᱼᱟ? ᱵᱤᱡᱮᱯᱤ ᱴᱷᱮᱱ, ᱟᱨᱮᱥᱮᱥ ᱴᱷᱮᱱ᱾ ᱤᱱᱟᱹᱠᱷᱟᱱ ᱡᱟᱦᱟᱸᱭ BJP RSS ᱮ ᱯᱟᱹᱰᱩᱭᱮᱭᱟ, ᱩᱱᱤ ᱜᱮᱵᱚ ᱵᱷᱳᱴᱟᱭᱟ᱾ ᱟᱫᱚ ᱱᱚᱣᱟ ᱩᱭᱦᱟᱹᱨ ᱛᱮ ᱟᱠᱚᱨᱮᱱ ᱫᱷᱚᱨᱚᱢ ᱜᱩᱨᱩ ᱤᱥᱟᱹᱭ ᱵᱮᱱᱟᱣ ᱟᱠᱟᱱ ᱟᱹᱫᱤᱵᱟᱹᱥᱤ ᱠᱚ ᱞᱟᱹᱭ ᱟᱠᱚᱣᱟ, ᱟᱵᱚ ᱫᱚ ᱠᱚᱝᱜᱨᱮᱥ ᱵᱟᱠᱷᱟᱱ JMM ᱜᱮᱵᱚ ᱵᱷᱳᱴᱮᱭᱟ᱾ ᱪᱮᱫᱟᱜ ᱪᱮ ᱱᱩᱠᱤᱱ ᱜᱮ ᱢᱮᱥᱟ ᱠᱟᱛᱮ BJP ᱫᱚᱠᱤᱱ ᱯᱟᱹᱰᱩ ᱫᱟᱲᱮᱭᱟᱭᱟ, ᱵᱟᱠᱷᱟᱱ ᱠᱤᱱ ᱵᱤᱨᱳᱫᱷ ᱫᱟᱲᱮᱭᱟᱭᱟ᱾ ᱟᱫᱚ ᱤᱱᱟᱹ ᱠᱷᱟᱱ ᱱᱚᱣᱟ ᱠᱟᱛᱷᱟ ᱵᱮᱥ ᱵᱩᱡᱷᱟᱹᱜ, ᱤᱥᱟᱹᱭ ᱵᱮᱱᱟᱣ ᱟᱠᱟᱱ ᱦᱚᱲ ᱟᱨ ᱟᱠᱚᱨᱮᱱ ᱫᱷᱚᱨᱚᱢ ᱜᱩᱨᱩ ᱫᱚ ᱟᱹᱫᱤᱵᱟᱹᱥᱤ ᱵᱟᱧᱪᱟᱣ ᱞᱟᱹᱜᱤᱫ ᱫᱚ ᱵᱟᱠᱚ ᱵᱷᱳᱴᱮᱜᱼᱟ, ᱤᱥᱟᱹᱭ ᱫᱷᱚᱨᱚᱢ ᱵᱟᱧᱪᱟᱣ ᱞᱟᱹᱜᱤᱫ ᱠᱚ ᱵᱷᱳᱴᱮᱜᱼᱟ᱾ ᱟᱨ ᱚᱱᱟ ᱵᱷᱳᱴ ᱦᱚᱸ, ᱚᱱᱟ ᱱᱤᱨᱫᱮᱥ ᱦᱚᱸ ᱟᱠᱚ ᱫᱷᱚᱨᱚᱢ ᱜᱩᱨᱩ ᱜᱮᱠᱚ ᱞᱟᱹᱭ᱾ ᱤᱥᱟᱹᱭ ᱡᱟᱦᱟᱸᱭ ᱥᱟᱱᱛᱟᱲᱮ ᱵᱮᱱᱟᱣ ᱟᱠᱟᱱᱟ, ᱦᱮᱸ, ᱩᱱᱤ ᱫᱚ ᱡᱟᱦᱟᱸ ᱛᱤᱱᱟᱹᱜ ᱢᱟᱨᱟᱝ ᱰᱟᱠᱛᱟᱨ, ᱤᱧᱡᱤᱱᱤᱭᱟᱨ, ᱚᱯᱷᱤᱥᱟᱨ ᱠᱟᱱᱟᱭ, ᱪᱮ IAS, IPS officer ᱠᱟᱱᱟᱭ, ᱩᱱᱤ ᱫᱚ ᱵᱟᱭ ᱞᱟᱹᱭ ᱫᱟᱲᱮᱭᱟᱜᱼᱟ, "ᱟᱵᱚ ᱫᱚ ᱱᱚᱰᱮ ᱵᱚ ᱵᱷᱳᱴᱟ᱾" ᱦᱚᱲ ᱦᱚᱸ ᱵᱟᱭ ᱞᱟᱹᱭ ᱫᱟᱲᱮᱭᱟᱠᱚᱣᱟ᱾ ᱩᱱᱤ ᱫᱚ ᱪᱮᱛᱟᱱ ᱠᱷᱚᱱ ᱡᱟᱦᱟᱸ ᱱᱤᱨᱫᱮᱥ ᱦᱤᱡᱩᱜᱼᱟ, ᱚᱱᱟᱜᱮ ᱯᱟᱞᱚᱱ ᱦᱩᱭ ᱟᱭᱟ᱾ ᱟᱨ ᱚᱱᱟ ᱠᱟᱨᱚᱱ ᱛᱮᱜᱮ ᱯᱩᱨᱟᱹ ᱥᱟᱱᱛᱟᱞ ᱯᱟᱨᱜᱟᱱᱟ ᱨᱮᱱ ᱤᱥᱟᱹᱭ ᱫᱚ ᱠᱚᱝᱜᱨᱮᱥ ᱟᱨ JMM ᱜᱮᱠᱚ ᱵᱷᱳᱴ ᱟᱹᱠᱤᱱᱟ᱾ ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱪᱮ ᱚᱞᱪᱤᱠᱤ ᱵᱟᱧᱪᱟᱣ ᱞᱟᱹᱜᱤᱫ ᱫᱚ ᱵᱟᱝᱟ, ᱤᱥᱟᱹᱭ ᱫᱷᱚᱨᱚᱢ ᱵᱟᱧᱪᱟᱣ ᱞᱟᱹᱜᱤᱫ᱾ ᱤᱱᱟᱹ ᱠᱷᱟᱱ ᱢᱤᱫᱴᱟᱝ ᱮᱢ ᱦᱚᱲ ᱠᱟᱱᱟᱢ, ᱥᱟᱱᱛᱟᱞ, ᱤᱥᱟᱹᱭᱮᱢ ᱵᱮᱱᱟᱣ ᱟᱠᱟᱱ ᱨᱮᱦᱚᱸ, ᱡᱩᱫᱤᱢ ᱚᱞ ᱯᱟᱲᱦᱟᱣ ᱟᱠᱟᱱᱟ, ᱨᱟᱡᱽᱱᱤᱛᱤ ᱵᱷᱳᱴ ᱢᱟᱱᱮ ᱪᱮᱫ ᱮᱢ ᱵᱟᱰᱟᱭᱟ, ᱟᱨ ᱟᱹᱫᱤᱵᱟᱹᱥᱤ ᱨᱮᱭᱟᱜ ᱡᱩᱫᱤ ᱟᱢᱟᱜ ᱫᱩᱞᱟᱹᱲ ᱢᱮᱱᱟᱜᱼᱟ, ᱤᱱᱟᱹᱠᱷᱟᱱ ᱢᱟᱲᱟᱝ ᱟᱹᱫᱤᱵᱟᱹᱥᱤᱭᱟᱜ ᱦᱟᱥᱟ ᱵᱷᱟᱥᱟᱢ ᱵᱟᱧᱪᱟᱣᱟ, ᱛᱚᱵᱮ ᱛᱚ ᱟᱢ ᱦᱚᱸᱢ ᱵᱟᱧᱪᱟᱜᱼᱟ᱾ ᱟᱫᱚ ᱱᱤᱛ ᱫᱚ ᱱᱩᱠᱩ ᱦᱚᱸᱠᱚ ᱜᱩᱞᱟᱢ ᱮᱱᱟ᱾ ᱤᱥᱟᱹᱭ ᱫᱷᱚᱨᱚᱢ ᱜᱩᱨᱩ ᱨᱤᱱ ᱜᱩᱞᱟᱢ ᱠᱟᱱᱟ ᱠᱚ᱾ ᱫᱷᱚᱨᱚᱢ ᱜᱩᱨᱩᱭ ᱢᱮᱱᱟ ᱱᱚᱰᱮ ᱵᱚ ᱵᱷᱳᱴᱟ, ᱚᱸᱰᱮ ᱜᱮᱠᱚ ᱵᱷᱳᱴᱟ᱾ ᱟᱨ ᱪᱮᱫ ᱞᱟᱹᱜᱤᱫ ᱠᱚ ᱵᱷᱳᱴᱟ? ᱤᱥᱟᱹᱭ ᱫᱷᱚᱨᱚᱢ ᱵᱟᱧᱪᱟᱣ ᱞᱟᱹᱜᱤᱫ, ᱟᱵᱚ ᱟᱹᱫᱤᱵᱟᱹᱥᱤ ᱵᱟᱧᱪᱟᱣ ᱞᱟᱹᱜᱤᱫ ᱫᱚ ᱵᱟᱝ ᱜᱮ᱾ ᱛᱚ ᱱᱚᱣᱟ ᱦᱩᱭᱱᱟ ᱤᱥᱟᱹᱭ ᱫᱷᱚᱨᱚᱢ ᱜᱩᱨᱩ, ᱤᱥᱟᱹᱭ ᱵᱮᱱᱟᱣ ᱟᱠᱟᱱ ᱟᱹᱫᱤᱵᱟᱹᱥᱤ ᱠᱚ ᱪᱮᱛᱟᱱ ᱨᱮ ᱢᱤᱫᱴᱟᱝ ᱥᱟᱥᱚᱠ ᱞᱮᱠᱟ, ᱨᱟᱡᱟ ᱞᱮᱠᱟᱭ ᱠᱟᱹᱢᱤ ᱠᱟᱱᱟ᱾ ᱱᱩᱠᱩ ᱫᱚ ᱯᱨᱚᱡᱟ ᱞᱮᱠᱟ ᱩᱱᱤᱭᱟᱜ ᱠᱟᱛᱷᱟ ᱟᱸᱡᱚᱢ ᱦᱩᱭ ᱟᱠᱚᱣᱟ᱾ ᱱᱚᱣᱟ ᱦᱩᱭᱱᱟ ᱥᱟᱢᱟᱡᱤᱠ ᱜᱩᱞᱟᱢᱤ ᱦᱚᱸ ᱢᱮᱱᱟᱜᱼᱟ᱾ ᱚᱱᱟ ᱪᱮᱫ ᱞᱮᱠᱟ ᱦᱩᱭᱩᱜᱼᱟ, ᱚᱱᱟ ᱦᱚᱸᱧ ᱵᱩᱡᱷᱟᱹᱣ ᱯᱮ ᱠᱟᱱᱟ᱾